ᱴᱷᱤᱠ ᱜᱮᱠᱚ ᱢᱮᱱ ᱠᱟᱜᱼᱟ ᱵᱚᱭᱦᱟ, ᱱᱚᱣᱟ ᱥᱚᱝᱥᱟᱨ ᱨᱮ ᱟᱢ ᱴᱷᱮᱱ ᱛᱤᱱᱟᱹᱜ ᱱᱚᱞᱮᱡᱽ ᱢᱮᱱᱟᱜᱼᱟ, ᱛᱤᱱᱟᱹᱜ ᱵᱩᱫᱽᱫᱷᱤ ᱢᱮᱱᱟᱜᱼᱟ, ᱚᱱᱟ ᱫᱚ ᱱᱚᱣᱟ ᱫᱩᱱᱤᱭᱟᱹ ᱨᱮᱱ ᱦᱚᱲ ᱵᱟᱰᱟᱭ ᱦᱚᱪᱚ ᱠᱚᱢ, ᱱᱚᱣᱟ ᱫᱩᱱᱤᱭᱟᱹ ᱨᱮᱱ ᱦᱚᱲ ᱪᱮᱫ ᱟᱠᱚ ᱢᱮ᱾ ᱟᱨ ᱡᱩᱫᱤ ᱱᱚᱣᱟ ᱫᱩᱱᱤᱭᱟᱹ ᱨᱮᱱ ᱦᱚᱲ ᱵᱟᱢ ᱵᱟᱰᱟᱭ ᱦᱚᱪᱚ ᱠᱚᱣᱟ ᱵᱚᱭᱦᱟ, ᱛᱚᱵᱮ ᱠᱷᱟᱱ ᱠᱚᱢ ᱥᱮ ᱠᱚᱢ, ᱴᱷᱤᱠ ᱜᱮᱭᱟ, ᱠᱚᱢ ᱥᱮ ᱠᱚᱢ ᱟᱢᱨᱮᱱ ᱜᱤᱫᱽᱨᱟᱹ ᱛᱷᱚ ᱪᱮᱫ ᱟᱭ ᱢᱮ, ᱥᱮ ᱟᱯᱮᱭᱟᱜ ᱜᱷᱟᱨᱚᱸᱡᱽ ᱨᱮᱭᱟᱜ ᱡᱟᱦᱟᱱᱟᱜ ᱚᱱᱠᱟᱱᱟᱜ ᱠᱟᱹᱢᱤ ᱦᱚᱨᱟ ᱢᱮᱱᱟᱜ ᱛᱟᱯᱮᱭᱟ, ᱚᱱᱟ ᱛᱷᱚ ᱠᱚᱢ ᱥᱮ ᱠᱚᱢ ᱪᱮᱫ ᱟᱭ ᱢᱮ, ᱡᱮᱢᱚᱱ ᱟᱢᱨᱮᱱ ᱜᱤᱫᱽᱨᱟᱹ ᱟᱸᱫᱷᱟᱨ ᱨᱮ ᱵᱟᱭ ᱛᱟᱦᱮᱱ᱾ ᱴᱷᱤᱠ ᱜᱮᱭᱟ ᱵᱚᱭᱦᱟ, ᱛᱚᱵᱮ ᱠᱷᱟᱱ ᱛᱤᱦᱤᱧ ᱟᱯᱮ ᱠᱚ ᱞᱟᱹᱜᱤᱫ ᱱᱚᱝᱠᱟᱱ ᱵᱷᱤᱰᱤᱭᱳᱧ ᱟᱹᱜᱩ ᱟᱠᱟᱫᱼᱟ᱾ ᱟᱨ ᱱᱚᱣᱟ ᱵᱷᱤᱰᱤᱭᱳ ᱡᱩᱫᱤ ᱮᱦᱚᱵ ᱠᱷᱚᱱ ᱢᱩᱪᱟᱹᱫ ᱫᱷᱟᱹᱵᱤᱡ ᱮᱢ ᱧᱮᱞ ᱠᱮᱫᱟ ᱵᱚᱭᱦᱟ, ᱛᱚᱵᱮ ᱠᱷᱟᱱ ᱱᱩᱭ ᱢᱟᱹᱡᱷᱤ ᱦᱟᱲᱟᱢ ᱚᱯᱷᱤᱥᱤᱭᱟᱞ ᱟᱢ ᱜᱮᱨᱮᱱᱴᱤ ᱮᱢᱟᱢ ᱠᱟᱱᱟ, ᱟᱹᱰᱤ ᱢᱟᱨᱟᱝ ᱥᱤᱠᱷᱟᱹᱣᱱᱟᱢ ᱧᱟᱢᱟ᱾ ᱴᱷᱤᱠ ᱜᱮᱭᱟ, ᱢᱟ ᱥᱟᱱᱟᱢ ᱠᱚᱜᱮ ᱡᱚᱦᱟᱨ᱾ ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ᱾ ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ ᱢᱮᱱᱟᱜᱼᱟ ᱱᱚᱣᱟ ᱢᱟᱹᱡᱷᱤ ᱦᱟᱲᱟᱢ ᱚᱯᱷᱤᱥᱤᱭᱟᱞ ᱪᱮᱱᱮᱞ ᱨᱮ᱾ ᱵᱚᱭᱦᱟ, ᱱᱚᱣᱟ ᱵᱩᱡᱷᱟᱹᱣ ᱞᱟᱹᱜᱤᱫ ᱦᱩᱰᱤᱧ ᱢᱟᱪᱷᱟ ᱠᱟᱹᱦᱱᱤᱧ ᱞᱟᱹᱭ ᱟᱵᱚᱱᱟ, ᱴᱷᱤᱠ ᱜᱮᱭᱟ? ᱵᱚᱭᱦᱟ, ᱚᱱᱟ ᱠᱷᱚᱱ ᱞᱟᱦᱟᱨᱮ ᱟᱢ ᱴᱷᱮᱱ ᱠᱟᱹᱴᱤᱡ ᱢᱟᱪᱷᱟ ᱨᱤᱠᱩᱭᱮᱥᱴ ᱢᱮᱱᱟᱜ ᱛᱤᱧᱟᱹ, ᱱᱚᱣᱟ ᱵᱷᱤᱰᱤᱭᱳ ᱟᱢ ᱴᱷᱮᱱ ᱡᱟᱦᱟᱸᱭ ᱢᱟᱫᱽᱫᱷᱚᱢ ᱛᱮ ᱪᱟᱞᱟᱣ ᱛᱤᱭᱟᱹᱜ ᱟᱠᱟᱫᱼᱟ ᱟᱨ ᱱᱚᱣᱟ ᱵᱷᱤᱰᱤᱭᱳ ᱡᱩᱫᱤᱢ ᱠᱩᱥᱤᱭᱟᱜᱼᱟ ᱵᱚᱭᱦᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱟᱨ ᱪᱮᱱᱮᱞ ᱨᱮ ᱡᱩᱫᱤᱢ ᱱᱟᱣᱟ ᱜᱮᱭᱟ ᱵᱚᱭᱦᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱮᱠᱟᱞ ᱟᱞᱚᱢ ᱦᱤᱲᱤᱧᱟ, ᱴᱷᱤᱠ ᱜᱮᱭᱟ? ᱢᱟ ᱮᱱᱠᱷᱟᱱ ᱡᱟᱹᱥᱛᱤ ᱵᱟᱝ ᱵᱤᱞᱚᱢ ᱠᱟᱛᱮ ᱫᱮᱞᱟ ᱛᱚᱵᱮ ᱵᱚᱱ ᱮᱦᱚᱵ ᱞᱮᱜᱮ᱾ ᱵᱚᱭᱦᱟ, ᱚᱱᱠᱟ ᱜᱮ ᱢᱤᱫᱴᱮᱡ ᱟᱛᱳ ᱨᱮ ᱢᱤᱫᱴᱮᱡ ᱠᱚᱲᱟᱭ ᱛᱟᱦᱮᱸ ᱠᱟᱱᱟ᱾ ᱟᱫᱚ ᱵᱚᱭᱦᱟ, ᱩᱱᱤ ᱠᱚᱲᱟ ᱫᱚ ᱡᱚᱱᱚᱢ ᱠᱷᱚᱱ ᱜᱮ ᱠᱟᱬᱟ ᱜᱮᱭ ᱛᱟᱦᱮᱸ ᱠᱟᱱᱟ᱾ ᱵᱚᱭᱦᱟ, ᱛᱚᱵᱮ ᱠᱷᱟᱱ ᱠᱟᱬᱟ ᱫᱚ ᱠᱟᱬᱟ ᱜᱮᱭ ᱛᱟᱦᱮᱸ ᱠᱟᱱᱟ, ᱢᱮᱱᱠᱷᱟᱱ ᱟᱡ ᱞᱟᱹᱜᱤᱫ ᱫᱟᱠᱟ ᱩᱛᱩ ᱫᱚ ᱟᱡ ᱛᱮᱜᱮ ᱤᱥᱤᱱ ᱡᱚᱱᱟᱜ ᱠᱟᱱ ᱛᱟᱦᱮᱱᱟ᱾ ᱵᱚᱭᱦᱟ, ᱛᱚᱵᱮ ᱠᱷᱟᱱ ᱩᱱᱠᱩ ᱵᱟᱜᱟᱞ ᱨᱮᱜᱮ ᱢᱤᱫᱴᱮᱡ ᱟᱛᱳ ᱛᱟᱦᱮᱸ ᱠᱟᱱᱟ ᱟᱨ ᱚᱱᱟ ᱟᱛᱳ ᱨᱮᱦᱚᱸ ᱢᱤᱫᱴᱮᱡ ᱠᱩᱲᱤᱭ ᱛᱟᱦᱮᱸ ᱠᱟᱱᱟ ᱟᱨ ᱩᱱᱤ ᱠᱩᱲᱤ ᱦᱚᱸ ᱠᱟᱹᱬᱤ ᱜᱮᱭ ᱛᱟᱦᱮᱸ ᱠᱟᱱᱟ᱾ ᱴᱷᱤᱠ ᱜᱮᱭᱟ ᱵᱚᱭᱦᱟ, ᱛᱚᱵᱮ ᱠᱷᱟᱱ ᱪᱮᱫ ᱪᱤᱠᱟᱹᱭᱮᱱᱟ? ᱢᱤᱫ ᱫᱤᱱ ᱫᱚ ᱠᱟᱬᱟ ᱛᱟᱠᱚ ᱟᱛᱳ ᱨᱮᱱ ᱢᱤᱫᱴᱮᱡ ᱠᱚᱲᱟ ᱠᱟᱹᱬᱤ ᱛᱟᱠᱚ ᱟᱛᱳ ᱥᱮᱫ ᱫᱟᱬᱟ ᱵᱟᱲᱟᱭᱮ ᱪᱟᱞᱟᱣ ᱠᱟᱱ ᱛᱟᱦᱮᱱᱟ᱾ ᱴᱷᱤᱠ ᱜᱮᱭᱟ ᱵᱚᱭᱦᱟ, ᱛᱚᱵᱮ ᱠᱷᱟᱱ ᱩᱱᱤ ᱠᱩᱲᱤ ᱫᱚᱭ ᱧᱮᱞ ᱧᱟᱢ ᱠᱮᱫᱮᱭᱟ᱾ ᱟᱫᱚ ᱵᱚᱭᱦᱟ, ᱧᱮᱞ ᱧᱟᱢ ᱠᱮᱫᱮ ᱠᱷᱟᱡ ᱩᱱ ᱥᱚᱢᱚᱭ ᱩᱱᱤ ᱠᱚᱲᱟ ᱢᱚᱱᱮ ᱢᱚᱱᱮᱛᱮᱭ ᱜᱩᱱᱟᱹᱱᱚᱜ ᱠᱟᱱᱟ, ᱟᱞᱮ ᱟᱛᱳ ᱨᱮᱦᱚᱸ ᱢᱤᱫᱴᱮᱡ ᱠᱟᱬᱟ ᱢᱮᱱᱟᱭᱟ ᱟᱨ ᱱᱩᱭ ᱠᱟᱹᱬᱤ ᱢᱤᱫᱴᱮᱡ ᱤᱧ ᱧᱮᱞ ᱠᱮᱫᱮᱭᱟ, ᱱᱩᱠᱤᱱ ᱫᱚᱧ ᱡᱩᱲᱤ ᱠᱟᱹᱠᱤᱱ ᱠᱷᱟᱱ ᱟᱹᱰᱤ ᱱᱟᱯᱟᱭ ᱦᱩᱭ ᱠᱚᱜᱼᱟ᱾ ᱟᱫᱚ ᱵᱚᱭᱦᱟ, ᱱᱚᱝᱠᱟᱭ ᱜᱩᱱᱟᱹᱱᱮᱱ ᱠᱷᱟᱱ ᱢᱚᱱᱮ ᱢᱚᱱᱮᱛᱮ ᱢᱮᱱᱫᱟ, ᱦᱟᱯᱳᱭᱤᱧ ᱠᱩᱞᱤ ᱞᱟᱭ ᱜᱮ᱾ ᱟᱫᱚ ᱵᱚᱭᱦᱟ, ᱩᱱᱤ ᱴᱷᱮᱱᱮ ᱪᱟᱞᱟᱣ ᱥᱩᱨ ᱮᱱᱟ ᱟᱨᱮ ᱢᱮᱛᱟᱭ ᱠᱟᱱᱟ, ᱵᱤᱴᱤ, ᱟᱯᱮᱭᱟᱜ ᱚᱲᱟᱜ ᱫᱚ ᱚᱠᱟ ᱥᱮᱫ ᱨᱮ ᱢᱮᱱᱟᱜ ᱛᱟᱯᱮᱭᱟ? ᱟᱫᱚ ᱵᱚᱭᱦᱟ, ᱱᱚᱝᱠᱟᱭ ᱠᱩᱞᱤ ᱠᱮᱫᱮ ᱠᱷᱟᱡ ᱞᱟᱹᱭ ᱟᱫᱮᱭᱟᱭ, ᱟᱞᱮᱭᱟᱜ ᱚᱲᱟᱜ ᱫᱚ ᱦᱟᱱᱮ ᱧᱮᱞᱚᱜ ᱠᱟᱱ ᱚᱱᱟᱴᱟᱜ ᱠᱟᱱ ᱛᱟᱞᱮᱭᱟ᱾ ᱟᱫᱚ ᱵᱚᱭᱦᱟ, ᱱᱚᱝᱠᱟᱭ ᱞᱟᱹᱭ ᱟᱫᱮ ᱠᱷᱟᱡ ᱩᱱᱤ ᱠᱚᱲᱟ ᱫᱚ ᱩᱱᱠᱩ ᱚᱲᱟᱜ ᱛᱮᱭ ᱪᱟᱞᱟᱣ ᱮᱱᱟ ᱟᱨ ᱪᱟᱞᱟᱣ ᱠᱟᱛᱮ ᱟᱡ ᱜᱚᱜᱚ ᱟᱨ ᱟᱡ ᱵᱟᱵᱟ ᱛᱟᱹᱠᱤᱱᱮ ᱧᱟᱯᱟᱢ ᱠᱮᱫ ᱠᱤᱱᱟᱹ ᱟᱨ ᱧᱟᱯᱟᱢ ᱠᱟᱛᱮ ᱮ ᱠᱩᱞᱤ ᱠᱮᱫ ᱠᱤᱱᱟᱹ, "ᱱᱩᱭ ᱠᱩᱲᱤ ᱯᱮ ᱮᱢᱚᱜᱼᱟ ᱟᱨ ᱵᱟᱝᱠᱷᱟᱱᱤᱧ ᱨᱟᱭᱵᱟᱨᱟᱭ ᱛᱟᱯᱮᱭᱟ?" ᱟᱫᱚ ᱵᱚᱭᱦᱟ, ᱱᱚᱝᱠᱟᱭ ᱠᱩᱞᱤ ᱠᱮᱫ ᱠᱤᱱ ᱠᱷᱟᱱ ᱩᱱᱤ ᱠᱟᱹᱬᱤ ᱨᱮᱱ ᱟᱡ ᱜᱚᱜᱚ ᱟᱨ ᱟᱡ ᱵᱟᱵᱟ ᱫᱚᱠᱤᱱ ᱦᱮᱸ ᱠᱮᱫᱟ᱾ ᱟᱫᱚ ᱵᱚᱭᱦᱟ, ᱠᱤᱱ ᱦᱮᱸ ᱠᱮᱫ ᱠᱷᱟᱡ ᱩᱱᱤ ᱠᱚᱲᱟ ᱫᱚ ᱚᱲᱟᱜ ᱛᱮᱭ ᱦᱮᱡ ᱮᱱᱟ ᱟᱨ ᱦᱮᱡ ᱠᱟᱛᱮ ᱩᱱᱤ ᱠᱟᱬᱟᱭ ᱞᱟᱹᱭ ᱟᱫᱮᱭᱟ ᱡᱮ, "ᱟᱢ ᱞᱟᱹᱜᱤᱫ ᱢᱤᱫᱴᱮᱡ ᱵᱟᱹᱦᱩᱧ ᱥᱤᱲᱤ ᱦᱚᱴᱚ ᱠᱟᱫᱮᱭᱟ᱾" ᱟᱫᱚ ᱵᱚᱭᱦᱟ, ᱱᱚᱝᱠᱟᱭ ᱞᱟᱹᱭ ᱟᱫᱮ ᱠᱷᱟᱡ ᱩᱱᱤ ᱠᱟᱬᱟ ᱦᱚᱸᱭ ᱦᱮᱸ ᱠᱮᱫᱟ᱾ ᱟᱫᱚ ᱵᱚᱭᱦᱟᱭ ᱦᱮᱸ ᱠᱮᱫ ᱠᱷᱟᱡ ᱧᱮᱯᱮᱞ ᱠᱮᱫ ᱠᱤᱱᱟᱹᱭ, ᱴᱷᱤᱠ ᱜᱮᱭᱟ, ᱧᱮᱯᱮᱞ ᱠᱮᱫ ᱠᱤᱱᱟᱹᱭ, ᱵᱟᱱᱟ ᱦᱚᱲ ᱠᱤᱱ ᱠᱩᱥᱤᱭᱮᱱᱟ᱾ ᱠᱩᱲᱤ ᱦᱚᱸᱭ ᱠᱩᱥᱤᱭᱮᱱᱟ ᱟᱨ ᱠᱚᱲᱟ ᱦᱚᱸᱭ ᱠᱩᱥᱤᱭᱮᱱᱟ᱾ ᱟᱫᱚ ᱵᱚᱭᱦᱟ, ᱵᱟᱱᱟ ᱦᱚᱲ ᱠᱤᱱ ᱠᱩᱥᱤᱭᱮᱱ ᱠᱷᱟᱱ ᱵᱟᱯᱞᱟ ᱨᱮᱭᱟᱜ ᱠᱚ ᱱᱮᱸᱰᱟ ᱜᱚᱴᱟ ᱠᱮᱫᱟ᱾ ᱵᱚᱭᱦᱟ, ᱛᱚᱵᱮ ᱠᱷᱟᱱ ᱠᱚ ᱱᱮᱸᱰᱟ ᱜᱚᱴᱟ ᱠᱮᱫᱟ ᱟᱨ ᱱᱮᱸᱰᱟ ᱜᱚᱴᱟ ᱠᱟᱛᱮ ᱡᱚᱠᱷᱚᱱ ᱵᱟᱯᱞᱟ ᱫᱤᱱ ᱛᱤᱭᱟᱹᱜ ᱮᱱᱟ, ᱵᱚᱭᱦᱟ, ᱛᱚᱵᱮ ᱠᱷᱟᱱ ᱩᱱᱤ ᱠᱟᱬᱟ ᱠᱚᱲᱟ ᱦᱚᱸ ᱟᱞᱚᱢ ᱠᱚᱢᱮᱭᱟ, ᱟᱞᱚᱢ ᱠᱚᱢᱮᱭᱟ, ᱮᱠᱟᱞ ᱫᱷᱩᱢᱫᱷᱟᱢ ᱠᱮ ᱥᱟᱛ ᱩᱱᱤ ᱠᱟᱹᱬᱤ ᱠᱩᱲᱤ ᱫᱚᱭ ᱵᱟᱯᱞᱟ ᱟᱹᱜᱩ ᱠᱮᱫᱮᱭᱟ ᱟᱭᱟᱜ ᱚᱲᱟᱜ ᱛᱮ᱾ ᱵᱚᱭᱦᱟ, ᱛᱚᱵᱮ ᱠᱷᱟᱱ ᱵᱟᱯᱞᱟ ᱟᱹᱜᱩ ᱠᱟᱛᱮ ᱟᱹᱰᱤ ᱠᱷᱩᱥᱤ ᱟᱨ ᱨᱟᱹᱥᱠᱟᱹ ᱥᱟᱞᱟᱜ ᱟᱹᱠᱤᱱᱟᱜ ᱜᱷᱟᱨᱚᱸᱡᱽ ᱪᱟᱞᱟᱣ ᱠᱤᱱ ᱮᱦᱚᱵ ᱠᱮᱫᱟ᱾ ᱵᱚᱭᱦᱟ, ᱛᱚᱵᱮ ᱠᱷᱟᱱ ᱩᱱᱤ ᱠᱩᱲᱤ ᱦᱚᱸ ᱠᱟᱹᱬᱤ ᱫᱚ ᱠᱟᱹᱬᱤ ᱜᱮ ᱛᱟᱦᱮᱸ ᱠᱟᱱᱟ, ᱢᱮᱱᱠᱷᱟᱱ ᱵᱚᱭᱦᱟ, ᱥᱚᱝᱥᱠᱟᱨ ᱫᱚ ᱟᱹᱰᱤ ᱢᱚᱡᱽ ᱛᱟᱦᱮᱸ ᱠᱟᱱ ᱛᱟᱭᱟ, ᱟᱹᱰᱤ ᱢᱚᱡᱽ ᱛᱟᱦᱮᱸ ᱠᱟᱱ ᱛᱟᱭᱟ᱾ ᱫᱤᱱᱟᱹᱢ ᱦᱤᱞᱳᱜ ᱥᱮᱛᱟᱜ ᱨᱮᱫᱚ ᱨᱩᱴᱤ ᱠᱤᱱ ᱤᱥᱤᱱᱮᱫ ᱠᱟᱱ ᱛᱟᱦᱮᱱᱟ᱾ ᱵᱚᱭᱦᱟ, ᱛᱚᱵᱮ ᱠᱷᱟᱱ ᱵᱟᱨ ᱦᱚᱲ ᱜᱮᱠᱤᱱ ᱛᱟᱦᱮᱸ ᱠᱟᱱᱟ, ᱚᱱᱟᱛᱮ ᱫᱤᱱᱟᱹᱢ ᱦᱤᱞᱳᱜ ᱟᱴᱴᱤ ᱠᱟᱛᱮ ᱨᱩᱴᱤ ᱫᱚ ᱤᱥᱤᱱᱮᱫ ᱠᱟᱱ ᱛᱟᱦᱮᱱᱟ᱾ ᱟᱨ ᱟᱴᱴᱤ ᱨᱩᱴᱤ ᱤᱥᱤᱱ ᱠᱟᱛᱮ ᱞᱟᱦᱟᱨᱮ ᱟᱡ ᱡᱟᱶᱟᱭ ᱜᱮ ᱡᱚᱢ ᱞᱟᱦᱟ ᱦᱚᱪᱚᱭᱮᱫᱮ ᱛᱟᱦᱮᱱᱟ᱾ ᱴᱷᱤᱠ ᱜᱮᱭᱟ ᱵᱚᱭᱦᱟ, ᱥᱚᱝᱥᱠᱟᱨ ᱫᱚ ᱟᱹᱰᱤ ᱢᱚᱡᱽ ᱛᱟᱦᱮᱸ ᱠᱟᱱ ᱛᱟᱭᱟ᱾ ᱟᱫᱚ ᱵᱚᱭᱦᱟ, ᱟᱡ ᱡᱟᱶᱟᱭ ᱯᱩᱱᱭᱟᱭ ᱮᱢᱟᱭ ᱠᱟᱱ ᱛᱟᱦᱮᱱᱟ ᱟᱨ ᱟᱡ ᱞᱟᱹᱜᱤᱫ ᱯᱩᱱᱭᱟᱭ ᱥᱟᱨᱮᱡ ᱡᱚᱝᱟᱜ ᱠᱟᱱ ᱛᱟᱦᱮᱱᱟ᱾ ᱵᱚᱭᱦᱟ, ᱛᱚᱵᱮ ᱠᱷᱟᱱ ᱪᱮᱫ ᱪᱤᱠᱟᱹᱭᱮᱱᱟ? ᱢᱤᱫ ᱫᱤᱱ ᱫᱚ ᱩᱱᱤ ᱠᱟᱬᱟ ᱨᱮᱱ ᱵᱟᱹᱦᱩ ᱫᱚ ᱚᱱᱠᱟ ᱜᱮ ᱟᱴᱴᱤ ᱨᱩᱴᱤ ᱤᱥᱤᱱ ᱠᱮᱫᱟ᱾ ᱟᱴᱴᱤ ᱨᱩᱴᱤ ᱤᱥᱤᱱ ᱠᱮᱫᱟ ᱟᱨ ᱤᱥᱤᱱ ᱠᱟᱛᱮ ᱟᱡ ᱡᱟᱶᱟᱭᱮ ᱡᱚᱢ ᱦᱚᱪᱚ ᱠᱮᱫᱮᱭᱟ ᱯᱩᱱᱭᱟ, ᱟᱨ ᱟᱡ ᱞᱟᱹᱜᱤᱫ ᱯᱩᱱᱭᱟ ᱨᱩᱴᱤ ᱥᱟᱨᱮᱡ ᱠᱮᱫᱟ ᱟᱨ ᱚᱱᱟ ᱨᱩᱴᱤ ᱫᱚ ᱛᱷᱟᱹᱨᱤ ᱛᱮᱭ ᱫᱟᱯᱟᱞ ᱦᱚᱴᱚ ᱠᱟᱫᱟ ᱟᱨ ᱟᱡ ᱫᱚ ᱵᱟᱹᱴᱤ ᱛᱷᱟᱹᱨᱤ ᱢᱟᱸᱡᱟᱣᱮ ᱪᱟᱞᱟᱣ ᱮᱱᱟ᱾ ᱟᱫᱚ ᱵᱚᱭᱦᱟ, ᱨᱩᱣᱟᱹᱲ ᱦᱮᱡ ᱠᱟᱛᱮ ᱧᱮᱞ ᱫᱟ ᱡᱟᱦᱟᱸ ᱨᱩᱴᱤ ᱛᱷᱟᱹᱨᱤ ᱛᱮᱭ ᱫᱟᱯᱟᱞ ᱦᱚᱴᱚ ᱟᱠᱟᱫ ᱛᱟᱦᱮᱱ ᱯᱩᱱᱭᱟ, ᱚᱱᱟ ᱫᱚ ᱯᱮᱭᱟ ᱜᱮᱭ ᱧᱟᱢ ᱠᱮᱫᱟ᱾ ᱟᱫᱚ ᱵᱚᱭᱦᱟ, ᱯᱮᱭᱟ ᱜᱮᱭ ᱧᱟᱢ ᱠᱮᱫ ᱠᱷᱟᱡ ᱩᱱ ᱥᱚᱢᱚᱭ ᱢᱚᱱᱮ ᱢᱚᱱᱮᱛᱮ ᱩᱱᱤ ᱠᱟᱹᱬᱤ ᱵᱟᱹᱦᱩ ᱠᱩᱲᱤ ᱜᱩᱱᱟᱹᱱᱚᱜ ᱠᱟᱱᱟ, ᱢᱤᱫᱴᱮᱡ ᱨᱩᱴᱤ ᱫᱚ ᱚᱠᱟᱭᱮᱱ ᱛᱤᱧᱟᱹ ᱥᱮ ᱤᱧ ᱡᱟᱶᱟᱭ ᱜᱮᱭ ᱡᱚᱢ ᱠᱮᱫᱟ᱾ ᱟᱫᱚ ᱵᱚᱭᱦᱟ, ᱩᱱ ᱦᱤᱞᱳᱜ ᱫᱚ ᱪᱮᱫ ᱦᱚᱸ ᱵᱟᱭ ᱨᱚᱲ ᱵᱟᱲᱟ ᱞᱮᱫᱟ᱾ ᱱᱚᱣᱟ ᱞᱟᱹᱜᱤᱫ ᱵᱟᱭ ᱨᱚᱲ ᱵᱟᱲᱟ ᱞᱮᱫᱟ, ᱩᱱᱤ ᱢᱚᱱᱮ ᱢᱚᱱᱮ ᱛᱮᱭ ᱢᱮᱱ ᱠᱮᱫᱟ, "ᱤᱧ ᱡᱟᱶᱟᱭ ᱜᱮ ᱯᱟᱥᱮᱡ ᱮ ᱡᱚᱢ ᱠᱮᱫᱟ᱾" ᱵᱚᱭᱦᱟ, ᱛᱚᱵᱮ ᱠᱷᱟᱱ ᱫᱚᱥᱟᱨ ᱦᱤᱞᱳᱜ ᱦᱚᱸ ᱚᱱᱠᱟ ᱜᱮ ᱟᱴᱴᱤ ᱨᱩᱴᱤ ᱤᱥᱤᱱ ᱠᱮᱫᱟ᱾ ᱟᱡ ᱡᱟᱶᱟᱭ ᱯᱩᱱᱭᱟ ᱮᱢᱟᱣᱟᱫᱮᱭᱟ ᱟᱨ ᱯᱩᱱᱭᱟ ᱫᱚ ᱛᱷᱟᱹᱨᱤ ᱛᱮᱭ ᱫᱟᱯᱟᱞ ᱦᱚᱴᱚ ᱠᱟᱫᱟ ᱟᱨ ᱟᱡ ᱫᱚ ᱛᱷᱟᱹᱨᱤ ᱵᱟᱹᱴᱤ ᱢᱟᱸᱡᱟᱣᱮ ᱪᱟᱞᱟᱣ ᱮᱱᱟ᱾ ᱵᱚᱭᱦᱟ, ᱛᱚᱵᱮ ᱠᱷᱟᱱ ᱚᱱᱛᱮ ᱠᱷᱚᱱᱮ ᱨᱩᱣᱟᱹᱲ ᱦᱮᱡ ᱮᱱᱟ ᱵᱟᱝ, ᱨᱩᱣᱟᱹᱲ ᱦᱮᱡ ᱠᱟᱛᱮ ᱯᱮᱭᱟ ᱨᱩᱴᱤ ᱜᱮᱭ ᱧᱟᱢ ᱠᱮᱫᱟ᱾ ᱵᱚᱭᱦᱟ, ᱛᱚᱵᱮ ᱠᱷᱟᱱ ᱩᱱ ᱦᱤᱞᱳᱜ ᱦᱚᱸ ᱢᱚᱱᱮ ᱢᱚᱱᱮ ᱛᱮ ᱜᱩᱱᱟᱹᱱᱚᱜ ᱠᱟᱱᱟ, ᱢᱤᱫᱴᱮᱡ ᱨᱩᱴᱤ ᱫᱚ ᱪᱤᱞᱤ ᱟᱹᱛᱠᱤᱨ ᱠᱮᱫ ᱛᱤᱧᱟᱹ ᱥᱮ ᱤᱧ ᱡᱟᱶᱟᱭ ᱜᱮᱭ ᱡᱚᱢ ᱠᱮᱫᱟ᱾ ᱟᱫᱚ ᱵᱚᱭᱦᱟ, ᱩᱱ ᱦᱤᱞᱳᱜ ᱦᱚᱸ ᱪᱮᱫ ᱦᱚᱸ ᱵᱟᱭ ᱢᱮᱛᱟᱣ ᱫᱮᱭᱟ᱾ ᱛᱚᱵᱮ ᱵᱚᱭᱦᱟ, ᱛᱮᱥᱟᱨ ᱦᱤᱞᱳᱜ ᱦᱚᱸ ᱚᱱᱠᱟ ᱜᱮ ᱟᱴᱴᱤ ᱨᱩᱴᱤ ᱤᱥᱤᱱ ᱠᱮᱫᱟ ᱟᱨ ᱤᱥᱤᱱ ᱠᱟᱛᱮ ᱟᱡ ᱡᱟᱶᱟᱭ ᱯᱩᱱᱭᱟ ᱮᱢᱟᱣᱟᱫᱮᱭᱟ᱾ ᱯᱩᱱᱭᱟ ᱮᱢᱟᱣᱟᱫᱮᱭᱟ ᱟᱨ ᱫᱩᱲᱩᱵ ᱠᱟᱛᱮ ᱡᱚᱢ ᱦᱚᱪᱚ ᱠᱮᱫᱮᱭᱟ᱾ ᱚᱱᱟ ᱯᱩᱱᱭᱟ ᱨᱩᱴᱤ ᱡᱚᱢ ᱪᱟᱵᱟ ᱠᱮᱫᱟ᱾ ᱟᱨᱦᱚᱸᱭ ᱢᱮᱛᱟᱭ ᱠᱟᱱᱟ, "ᱟᱹᱲᱛᱤᱢ ᱦᱟᱛᱟᱣᱟ?" ᱟᱫᱚ ᱵᱚᱭᱦᱟ, ᱩᱱ ᱥᱚᱢᱚᱭ ᱩᱱᱤ ᱠᱟᱬᱟᱭ ᱢᱮᱱᱫᱟ, "ᱵᱟᱹᱧ ᱦᱟᱛᱟᱣᱟ᱾" ᱟᱫᱚ ᱵᱚᱭᱦᱟ, ᱩᱱᱤ ᱠᱟᱹᱬᱤ ᱵᱟᱹᱦᱩ ᱠᱩᱲᱤ ᱫᱚ ᱚᱱᱟ ᱯᱩᱱᱭᱟ ᱨᱩᱴᱤ ᱫᱚᱭ ᱫᱟᱯᱟᱞ ᱦᱚᱴᱚ ᱠᱟᱫᱟ ᱟᱨ ᱟᱡ ᱫᱚ ᱛᱷᱟᱹᱨᱤ ᱵᱟᱹᱴᱤ ᱢᱟᱸᱡᱟᱣᱮ ᱪᱟᱞᱟᱣ ᱮᱱᱟ᱾ ᱵᱚᱭᱦᱟ, ᱛᱚᱵᱮ ᱠᱷᱟᱱ ᱚᱱᱛᱮ ᱠᱷᱚᱱᱮ ᱨᱩᱣᱟᱹᱲ ᱦᱮᱡ ᱮᱱᱟ᱾ ᱛᱚᱵᱮ ᱠᱷᱟᱱ ᱩᱱ ᱦᱤᱞᱳᱜ ᱦᱚᱸ ᱯᱮᱭᱟ ᱨᱩᱴᱤ ᱜᱮᱭ ᱧᱟᱢ ᱠᱮᱫᱟ᱾ ᱟᱫᱚ ᱵᱚᱭᱦᱟ, ᱯᱮᱭᱟ ᱜᱮᱭ ᱧᱟᱢ ᱠᱮᱫ ᱠᱷᱟᱡ ᱩᱱ ᱦᱤᱞᱳᱜ ᱫᱚ ᱵᱟᱭ ᱵᱟᱨᱫᱟᱥ ᱫᱟᱲᱮᱭᱟᱫᱟ, ᱵᱟᱭ ᱵᱟᱨᱫᱟᱥ ᱫᱟᱲᱮᱭᱟᱫᱟ᱾ ᱟᱡ ᱡᱟᱶᱟᱭᱮ ᱠᱩᱞᱤ ᱠᱮᱫᱮᱭᱟ, ᱢᱮᱛᱟᱭ ᱠᱟᱱᱟᱭ, "ᱦᱮᱸᱫᱟ ᱨᱮ, ᱫᱤᱱᱟᱹᱢ ᱦᱤᱞᱳᱜ ᱟᱴᱴᱤ ᱨᱩᱴᱤᱧ ᱤᱥᱤᱱ ᱮᱫᱟ ᱟᱨ ᱯᱩᱱᱭᱟᱧ ᱮᱢᱟᱢ ᱠᱟᱱᱟ ᱟᱢ, ᱟᱨ ᱤᱧ ᱞᱟᱹᱜᱤᱫ ᱯᱩᱱᱭᱟᱧ ᱫᱚᱦᱚ ᱡᱚᱝᱟᱜ ᱠᱟᱱᱟ, ᱢᱮᱱᱠᱷᱟᱱ ᱢᱤᱫᱴᱮᱡ ᱨᱩᱴᱤ ᱫᱚ ᱚᱠᱚᱭ ᱟᱹᱛᱠᱤᱨᱮᱫ ᱠᱟᱱ ᱛᱤᱧᱟᱹ? ᱫᱤᱱᱟᱹᱢ ᱦᱤᱞᱳᱜ ᱯᱮᱭᱟ ᱜᱤᱧ ᱧᱟᱢ ᱮᱫᱟ᱾" ᱟᱫᱚ ᱵᱚᱭᱦᱟ, ᱱᱚᱝᱠᱟᱭ ᱞᱟᱹᱭ ᱤᱫᱤ ᱠᱷᱟᱡ ᱩᱱᱤ ᱠᱟᱬᱟᱭ ᱢᱮᱱᱫᱟ, "ᱦᱚ, ᱵᱩᱡᱽ ᱠᱤᱫᱟᱹᱧ ᱟᱢᱟᱜ ᱨᱩᱴᱤ ᱫᱚ ᱚᱠᱚᱭ ᱟᱹᱛᱠᱤᱨ ᱮᱫᱟ᱾ ᱴᱷᱤᱠ ᱜᱮᱭᱟ, ᱴᱮᱱᱥᱮᱱ ᱟᱞᱚᱢ ᱦᱟᱛᱟᱣᱟ, ᱜᱟᱯᱟ ᱫᱚ ᱨᱩᱴᱤ ᱵᱮᱱᱟᱣ ᱛᱟᱞᱟᱝ ᱢᱮ ᱟᱨ ᱵᱮᱱᱟᱣ ᱠᱟᱛᱮ ᱤᱧ ᱯᱩᱱᱭᱟ ᱤᱢᱟᱹᱧ ᱢᱮ, ᱟᱨ ᱯᱩᱱᱭᱟ ᱮᱢ ᱠᱟᱛᱮ ᱟᱢ ᱞᱟᱹᱜᱤᱫ ᱯᱩᱱᱭᱟ ᱫᱚᱦᱚ ᱡᱚᱝᱟᱜ ᱢᱮ, ᱟᱨ ᱤᱧ ᱫᱚ ᱢᱤᱫᱴᱮᱡ ᱴᱷᱮᱸᱜᱟ ᱥᱩᱨ ᱦᱚᱴᱚᱣᱟᱹᱧ ᱢᱮ, ᱴᱷᱤᱠ ᱜᱮᱭᱟ?" ᱵᱚᱭᱦᱟ, ᱛᱚᱵᱮ ᱠᱷᱟᱱ ᱫᱚᱥᱟᱨ ᱦᱤᱞᱳᱜ ᱩᱱᱤ ᱠᱟᱹᱬᱤ ᱵᱟᱹᱦᱩ ᱠᱩᱲᱤ ᱫᱚ ᱟᱴᱴᱤ ᱨᱩᱴᱤ ᱵᱮᱱᱟᱣ ᱠᱮᱫᱟ ᱟᱨ ᱵᱮᱱᱟᱣ ᱠᱟᱛᱮ ᱯᱩᱱᱭᱟ ᱫᱚ ᱟᱡ ᱡᱟᱶᱟᱭ ᱮᱢᱟᱣᱟᱫᱮᱭᱟ ᱟᱨ ᱯᱩᱱᱭᱟ ᱫᱚ ᱟᱡ ᱞᱟᱹᱜᱤᱫ ᱮ ᱫᱚᱦᱚ ᱠᱮᱫᱟ ᱟᱨ ᱚᱱᱟ ᱫᱚ ᱛᱷᱟᱹᱨᱤ ᱛᱮᱭ ᱫᱟᱯᱟᱞ ᱦᱚᱴᱚ ᱠᱟᱫᱟ ᱟᱨ ᱟᱡ ᱡᱟᱶᱟᱭ ᱫᱚ ᱢᱤᱫᱴᱮᱡ ᱴᱷᱮᱸᱜᱟᱭ ᱟᱹᱜᱩ ᱦᱚᱴᱚ ᱟᱫᱮᱭᱟ᱾ ᱵᱚᱭᱦᱟ, ᱛᱚᱵᱮ ᱠᱷᱟᱱ ᱩᱱᱤ ᱠᱟᱬᱟ ᱢᱟ ᱢᱚᱡᱽ ᱛᱮᱢᱟ ᱵᱟᱭ ᱧᱮᱧᱮᱞ, ᱟᱫᱚ ᱚᱱᱟ ᱴᱷᱮᱸᱜᱟ ᱛᱮᱫᱚ ᱥᱟᱨᱟᱫᱤᱱ ᱚᱛᱮ ᱫᱟᱞ ᱮᱫᱟ, ᱴᱷᱤᱠ ᱜᱮᱭᱟ, ᱴᱷᱚᱜ ᱴᱷᱚᱜ ᱥᱟᱨᱟᱫᱤᱱᱮ ᱫᱟᱞ ᱮᱫᱟ᱾ ᱵᱚᱭᱦᱟ, ᱛᱚᱵᱮ ᱠᱷᱟᱱ ᱩᱱ ᱦᱤᱞᱳᱜ ᱫᱚ ᱵᱚᱛᱚᱨ ᱛᱮ ᱯᱩᱥᱤ ᱫᱚ ᱵᱟᱭ ᱦᱮᱡ ᱫᱟᱲᱮᱭᱟᱫᱟ᱾ ᱟᱫᱚ ᱵᱚᱭᱦᱟ, ᱵᱟᱭ ᱦᱮᱡ ᱫᱟᱲᱮᱭᱟᱜ ᱠᱷᱟᱡ ᱫᱚ ᱩᱱ ᱦᱤᱞᱳᱜ ᱫᱚ ᱚᱱᱟ ᱯᱩᱱᱭᱟ ᱨᱩᱴᱤ ᱫᱚ ᱚᱱᱠᱟ ᱜᱮᱭ ᱧᱟᱢ ᱠᱮᱫᱟ᱾ ᱪᱮᱫ ᱞᱮᱠᱟᱭ ᱫᱚᱦᱚ ᱦᱚᱴᱚ ᱟᱠᱟᱫ ᱛᱟᱦᱮᱱ, ᱚᱱᱠᱟ ᱜᱮᱭ ᱧᱟᱢ ᱠᱮᱫᱟ᱾ ᱟᱫᱚ ᱵᱚᱭᱦᱟ, ᱩᱱᱤ ᱠᱟᱹᱬᱤ ᱵᱟᱹᱦᱩ ᱠᱩᱲᱤ ᱫᱚ ᱟᱹᱰᱤ ᱟᱸᱴᱮ ᱠᱩᱥᱤᱭᱮᱱᱟ, ᱟᱹᱰᱤ ᱟᱸᱴᱮ ᱠᱩᱥᱤᱭᱮᱱᱟ ᱟᱨ ᱢᱚᱱᱮ ᱢᱚᱱᱮ ᱛᱮᱭ ᱢᱮᱱ ᱠᱮᱫᱟ, "ᱛᱤᱦᱤᱧ ᱫᱚ ᱪᱮᱫ ᱞᱮᱠᱟᱧ ᱫᱚᱦᱚ ᱦᱚᱴᱚ ᱟᱠᱟᱫ ᱛᱟᱦᱮᱱ ᱨᱩᱴᱤ, ᱚᱱᱠᱟ ᱜᱤᱧ ᱧᱟᱢ ᱠᱮᱫᱟ᱾" ᱟᱫᱚ ᱵᱚᱭᱦᱟ, ᱟᱹᱰᱤ ᱟᱸᱴᱮ ᱠᱩᱥᱤᱭᱮᱱᱟ, ᱟᱹᱰᱤ ᱟᱸᱴᱮ ᱠᱩᱥᱤᱭᱮᱱᱟ ᱵᱚᱭᱦᱟ᱾ ᱛᱚᱵᱮ ᱠᱷᱟᱱ ᱩᱱ ᱦᱤᱞᱳᱜ ᱠᱷᱚᱡ ᱫᱚ ᱚᱱᱠᱟ ᱜᱮ ᱩᱱᱤ ᱠᱟᱹᱬᱤ ᱵᱟᱹᱦᱩ ᱠᱩᱲᱤ ᱫᱚ ᱟᱴᱴᱤ ᱨᱩᱴᱤ ᱤᱥᱤᱱᱟ ᱟᱨ ᱯᱩᱱᱭᱟ ᱫᱚ ᱟᱡ ᱡᱟᱶᱟᱭᱮ ᱮᱢᱟᱭᱟ ᱟᱨ ᱯᱩᱱᱭᱟ ᱫᱚ ᱟᱡ ᱞᱟᱹᱜᱤᱫ ᱮ ᱫᱚᱦᱚ ᱡᱚᱝᱟᱜᱼᱟ᱾ ᱟᱨ ᱚᱱᱟ ᱫᱚ ᱛᱷᱟᱹᱨᱤ ᱛᱮᱭ ᱛᱮᱱ ᱦᱚᱴᱚ ᱠᱟᱜᱼᱟ᱾ ᱟᱨ ᱟᱡ ᱡᱟᱶᱟᱭ ᱫᱚ ᱚᱱᱠᱟ ᱜᱮ ᱴᱷᱮᱸᱜᱟ ᱥᱟᱵ ᱠᱟᱛᱮ ᱴᱷᱚᱜ ᱴᱷᱚᱜ ᱚᱛ ᱫᱚᱭ ᱫᱟᱞᱟ᱾ ᱵᱚᱭᱦᱟ, ᱛᱚᱵᱮ ᱠᱷᱟᱱ ᱯᱩᱥᱤ ᱫᱚ ᱵᱟᱭ ᱦᱮᱡ ᱫᱟᱲᱮᱭᱟᱜᱼᱟ ᱵᱚᱛᱚᱨ ᱛᱮ᱾ ᱵᱚᱭᱦᱟ, ᱛᱚᱵᱮ ᱠᱷᱟᱱ ᱪᱮᱫ ᱪᱤᱠᱟᱹᱭᱮᱱᱟ? ᱵᱚᱪᱷᱚᱨ ᱫᱤᱱ ᱠᱩᱞᱟᱹᱜ ᱠᱩᱞᱟᱹᱜ ᱛᱮ ᱩᱱᱠᱤᱱ ᱠᱟᱹᱬᱤ ᱟᱨ ᱠᱟᱬᱟ ᱨᱮᱱ ᱢᱤᱫᱴᱮᱡ ᱜᱤᱫᱽᱨᱟᱹᱭ ᱦᱩᱭᱱᱟ, ᱠᱚᱲᱟ ᱜᱤᱫᱽᱨᱟᱹ᱾ ᱟᱫᱚ ᱵᱚᱭᱦᱟ, ᱩᱱᱤ ᱜᱤᱫᱽᱨᱟᱹ ᱠᱤᱱ ᱦᱟᱨᱟ ᱵᱩᱨᱩ ᱠᱮᱫᱮᱭᱟ, ᱚᱞ ᱯᱟᱲᱦᱟᱣ ᱦᱚᱪᱚ ᱠᱮᱫᱮ ᱠᱤᱱ ᱟᱨ ᱚᱞ ᱯᱟᱲᱦᱟᱣ ᱠᱟᱛᱮ ᱠᱤᱱ ᱵᱟᱹᱦᱩ ᱟᱫᱮᱭᱟ᱾ ᱛᱚᱵᱮ ᱵᱚᱭᱦᱟ, ᱛᱟᱭᱚᱢ ᱛᱮᱫᱚ ᱯᱩᱱ ᱦᱚᱲ ᱠᱚ ᱦᱩᱭᱱᱟ, ᱦᱮᱸ ᱥᱮ ᱵᱟᱝ? ᱯᱩᱱ ᱦᱚᱲ ᱠᱚ ᱦᱩᱭᱱᱟ᱾ ᱟᱫᱚ ᱵᱚᱭᱦᱟ, ᱚᱱᱠᱟ ᱜᱮ ᱩᱱᱤ ᱠᱟᱹᱬᱤ ᱵᱟᱹᱦᱩ ᱠᱩᱲᱤ ᱫᱚ ᱨᱩᱴᱤ ᱤᱥᱤᱱ ᱛᱟᱠᱚᱣᱟ 16ᱴᱤ, ᱴᱷᱤᱠ ᱜᱮᱭᱟ? 16ᱴᱤ ᱨᱩᱴᱤ ᱤᱥᱤᱱ ᱛᱟᱠᱚᱣᱟ᱾ ᱯᱩᱱᱭᱟ ᱫᱚ ᱟᱡ ᱡᱟᱶᱟᱭᱮ ᱮᱢᱟᱭᱟ, ᱟᱨ ᱯᱩᱱᱭᱟ ᱫᱚ ᱠᱤᱢᱤᱱ ᱛᱮ ᱮᱢᱟᱭᱟ, ᱟᱨ ᱯᱩᱱᱭᱟ ᱫᱚ ᱟᱡ ᱨᱮᱱ ᱠᱚᱲᱟ, ᱟᱨ ᱯᱩᱱᱭᱟ ᱫᱚ ᱟᱡ ᱞᱟᱹᱜᱤᱫ ᱮ ᱫᱚᱦᱚ ᱡᱚᱝᱟᱜᱼᱟ᱾ ᱟᱨ ᱚᱱᱟ ᱫᱚ ᱛᱷᱟᱹᱨᱤ ᱛᱮᱭ ᱫᱟᱯᱟᱞ ᱦᱚᱴᱚ ᱠᱟᱜᱼᱟ᱾ ᱟᱨ ᱟᱡ ᱫᱚ ᱛᱷᱟᱹᱨᱤ ᱵᱟᱹᱴᱤ ᱢᱟᱸᱡᱟᱣ ᱪᱟᱞᱟᱜᱼᱟ, ᱟᱨ ᱩᱱᱤ ᱠᱟᱬᱟ ᱫᱚ ᱴᱷᱮᱸᱜᱟ ᱥᱟᱵ ᱠᱟᱛᱮ ᱥᱟᱨᱟᱫᱤᱱ ᱴᱷᱚᱜ ᱴᱷᱚᱜ ᱚᱛ ᱫᱚᱭ ᱫᱟᱞᱟ᱾ ᱛᱚᱵᱮ ᱵᱚᱭᱦᱟ, ᱵᱚᱛᱚᱨ ᱛᱮ ᱯᱩᱥᱤ ᱫᱚ ᱦᱮᱡ ᱜᱮ ᱵᱟᱭ ᱦᱮᱡ ᱫᱟᱲᱮᱭᱟᱜᱼᱟ᱾ ᱵᱚᱭᱦᱟ, ᱛᱚᱵᱮ ᱠᱷᱟᱱ ᱩᱱᱠᱩᱣᱟᱜ ᱜᱷᱟᱨᱚᱸᱡᱽ ᱨᱮ ᱱᱚᱣᱟ ᱥᱤᱞᱥᱤᱞᱟ ᱫᱚ ᱡᱟᱹᱨᱤ ᱜᱮ ᱛᱟᱦᱮᱸᱭᱮᱱᱟ᱾ ᱵᱚᱭᱦᱟ, ᱛᱚᱵᱮ ᱠᱷᱟᱱ ᱢᱤᱫ ᱫᱤᱱ ᱚᱱᱠᱟ ᱜᱮ 16ᱴᱤ ᱨᱩᱴᱤ ᱤᱥᱤᱱ ᱠᱮᱫ ᱛᱟᱠᱚᱣᱟ ᱩᱱᱤ ᱠᱟᱹᱬᱤ ᱫᱚ, ᱟᱨ ᱤᱥᱤᱱ ᱠᱟᱛᱮ ᱥᱟᱱᱟᱢ ᱦᱚᱲ ᱯᱩᱱᱭᱟ ᱠᱟᱛᱮ ᱮᱢᱟᱜ ᱠᱚᱣᱟ, ᱴᱷᱤᱠ ᱜᱮᱭᱟ? ᱟᱨ ᱟᱡ ᱞᱟᱹᱜᱤᱫ ᱯᱩᱱᱭᱟᱭ ᱫᱚᱦᱚ ᱠᱮᱫᱟ᱾ ᱟᱨ ᱟᱡ ᱫᱚ ᱛᱷᱟᱹᱨᱤ ᱵᱟᱹᱴᱤ ᱢᱟᱸᱡᱟᱣ ᱪᱟᱞᱟᱣ ᱮᱱᱟ, ᱟᱨ ᱩᱱᱤ ᱠᱟᱬᱟ ᱫᱚ ᱴᱷᱮᱸᱜᱟ ᱥᱟᱵ ᱠᱟᱛᱮ ᱴᱷᱚᱜ ᱴᱷᱚᱜ ᱚᱛ ᱫᱚ ᱫᱟᱞ ᱛᱮᱜᱮ ᱢᱮᱱᱟᱭᱟ᱾ ᱵᱚᱭᱦᱟ, ᱛᱚᱵᱮ ᱠᱷᱟᱱ ᱪᱮᱫ ᱪᱤᱠᱟᱹᱭᱮᱱᱟ? ᱩᱱᱤ ᱠᱟᱬᱟ ᱫᱚ ᱨᱟᱪᱟᱛᱮ ᱚᱯᱥᱚᱨ ᱠᱮᱫᱮᱭᱟ᱾ ᱟᱫᱚ ᱵᱚᱭᱦᱟ, ᱨᱟᱪᱟᱛᱮ ᱚᱯᱥᱚᱨ ᱠᱮᱫᱮ ᱠᱷᱟᱱ ᱩᱱᱤ ᱠᱟᱬᱟ ᱫᱚ ᱟᱡ ᱨᱮᱱ ᱠᱚᱲᱟᱭ ᱦᱚᱦᱚ ᱟᱫᱮᱭᱟ᱾ ᱟᱡ ᱨᱮᱱ ᱠᱚᱲᱟᱭ ᱦᱚᱦᱚ ᱟᱫᱮᱭᱟ ᱟᱨᱮ ᱢᱮᱛᱟᱭ ᱠᱟᱱᱟ, "ᱵᱮᱴᱟ, ᱱᱚᱣᱟ ᱴᱷᱮᱸᱜᱟ ᱥᱟᱵ ᱛᱟᱞᱟᱝ ᱢᱮ ᱟᱨ ᱱᱚᱰᱮ ᱫᱩᱲᱩᱵ ᱦᱟᱛᱟᱲ ᱠᱚᱜ ᱢᱮ, ᱴᱷᱤᱠ ᱜᱮᱭᱟ? ᱟᱨ ᱤᱧ ᱟᱹᱣᱨᱤ ᱦᱤᱡᱩᱜ ᱫᱷᱟᱹᱵᱤᱡ ᱱᱚᱣᱟ ᱴᱷᱮᱸᱜᱟ ᱛᱮ ᱚᱛ ᱫᱚ ᱫᱟᱞ ᱢᱮ, ᱴᱷᱤᱠ ᱜᱮᱭᱟ? ᱴᱷᱚᱜ ᱴᱷᱚᱜ ᱥᱟᱨᱟᱫᱤᱱ ᱫᱟᱞ ᱛᱮᱜᱮᱢ ᱛᱟᱦᱮᱱᱟ᱾ ᱵᱚᱭᱦᱟ, ᱛᱚᱵᱮ ᱠᱷᱟᱱ ᱩᱱᱤ ᱠᱟᱬᱟ ᱫᱚ ᱨᱟᱪᱟ ᱛᱮᱭ ᱪᱟᱞᱟᱣ ᱦᱮᱡ ᱮᱱᱟ ᱟᱨ ᱪᱟᱞᱟᱣ ᱦᱮᱡ ᱠᱟᱛᱮ ᱛᱟᱭᱚᱢ ᱛᱮᱫᱚ ᱟᱡ ᱨᱮᱱ ᱠᱚᱲᱟ ᱴᱷᱮᱸᱜᱟ ᱫᱚᱭ ᱠᱚᱭ ᱠᱮᱫᱮᱭᱟ ᱟᱨ ᱚᱱᱟ ᱴᱷᱮᱸᱜᱟ ᱛᱮ ᱟᱡ ᱜᱮ ᱴᱷᱚᱜ ᱴᱷᱚᱜ ᱚᱛ ᱫᱚ ᱫᱟᱫᱟᱞᱮ ᱞᱟᱜᱟᱣ ᱮᱱᱟ᱾ ᱵᱚᱭᱦᱟ, ᱛᱚᱵᱮ ᱠᱷᱟᱱ ᱛᱷᱚᱲᱟ ᱫᱤᱱ ᱵᱟᱫ ᱩᱱᱤ ᱠᱟᱬᱟ ᱟᱨ ᱠᱟᱹᱬᱤ ᱫᱚᱠᱤᱱ ᱵᱚᱸᱜᱟ ᱛᱟᱞᱟᱭᱮᱱᱟ᱾ ᱟᱫᱚ ᱵᱚᱭᱦᱟ, ᱩᱱᱠᱤᱱ ᱠᱟᱬᱟ ᱟᱨ ᱠᱟᱹᱬᱤ ᱠᱤᱱ ᱵᱚᱸᱜᱟ ᱛᱟᱞᱟᱭᱮᱱ ᱠᱷᱟᱱ ᱫᱚ ᱩᱱᱠᱤᱱ ᱠᱟᱬᱟ ᱟᱨ ᱠᱟᱹᱬᱤ ᱨᱮᱱ ᱠᱚᱲᱟ ᱫᱚ ᱱᱚᱣᱟ ᱠᱟᱛᱷᱟ ᱫᱚ ᱵᱟᱭ ᱵᱩᱡᱽ ᱫᱟᱲᱮᱭᱟᱫᱟ ᱡᱮ ᱟᱞᱮᱭᱟᱜ ᱜᱷᱟᱨᱚᱸᱡᱽ ᱨᱮ ᱫᱤᱱᱟᱹᱢ ᱦᱤᱞᱳᱜ ᱨᱩᱴᱤ ᱠᱚ ᱤᱥᱤᱱ ᱵᱟᱲᱟ ᱠᱟᱛᱮ, ᱦᱟᱹᱴᱤᱧ ᱵᱟᱲᱟ ᱠᱟᱛᱮ ᱤᱧ ᱵᱟᱵᱟ ᱴᱷᱮᱸᱜᱟ ᱛᱮ ᱚᱛ ᱫᱚ ᱪᱮᱫᱟᱜ ᱮ ᱫᱟᱞᱮᱫ ᱠᱟᱱ ᱛᱟᱦᱮᱱᱟ᱾ ᱱᱚᱣᱟ ᱠᱟᱛᱷᱟ ᱫᱚ ᱵᱟᱭ ᱵᱩᱡᱽ ᱧᱟᱢ ᱫᱟᱲᱮᱭᱟᱫᱟ ᱡᱮ ᱟᱞᱮᱭᱟᱜ ᱜᱷᱟᱨᱚᱸᱡᱽ ᱨᱮ ᱢᱤᱫᱴᱮᱡ ᱯᱩᱥᱤ ᱦᱤᱡᱩᱜ ᱠᱟᱱ ᱛᱟᱦᱮᱱᱟ ᱟᱨ ᱫᱤᱱᱟᱹᱢ ᱦᱤᱞᱳᱜ ᱨᱩᱴᱤᱭ ᱟᱹᱛᱠᱤᱨᱮᱫ ᱠᱟᱱ ᱛᱟᱦᱮᱱᱟ, ᱚᱱᱟᱛᱮ ᱤᱧ ᱵᱟᱵᱟ ᱫᱚ ᱴᱷᱮᱸᱜᱟ ᱥᱟᱵ ᱠᱟᱛᱮ ᱴᱷᱚᱜ ᱴᱷᱚᱜ ᱥᱟᱨᱟᱫᱤᱱ ᱚᱛ ᱫᱚᱭ ᱫᱟᱞᱮᱫ ᱠᱟᱱ ᱛᱟᱦᱮᱱᱟ᱾ ᱪᱮᱫᱟᱜ ᱥᱮ ᱮᱱᱛᱮ ᱠᱟᱬᱟ ᱜᱮᱭ ᱛᱟᱦᱮᱸ ᱠᱟᱱᱟ ᱚᱱᱟᱛᱮ᱾ ᱛᱚᱵᱮ ᱵᱚᱭᱦᱟ, ᱩᱱᱤ ᱠᱚᱲᱟ ᱱᱚᱣᱟ ᱠᱟᱛᱷᱟ ᱵᱟᱭ ᱵᱩᱡᱽ ᱧᱟᱢ ᱞᱮᱫ ᱛᱮ ᱛᱟᱭᱚᱢ ᱛᱮᱫᱚ ᱟᱹᱠᱤᱱ ᱦᱚᱸ ᱚᱱᱠᱟ ᱜᱮ ᱨᱩᱴᱤ ᱠᱤᱱ ᱤᱥᱤᱱ ᱥᱟᱹᱛ ᱠᱮᱫ ᱜᱮ ᱟᱨ ᱤᱥᱤᱱ ᱥᱟᱹᱛ ᱠᱟᱛᱮ ᱠᱤᱱ ᱦᱟᱹᱴᱤᱧ ᱵᱟᱲᱟᱣᱟᱱ ᱜᱮ ᱟᱨ ᱦᱟᱹᱴᱤᱧ ᱵᱟᱲᱟ ᱠᱟᱛᱮ ᱩᱱᱤ ᱠᱚᱲᱟ ᱫᱚ ᱢᱤᱫᱴᱮᱡ ᱴᱷᱮᱸᱜᱟᱭ ᱧᱟᱢ ᱠᱮᱫ ᱜᱮ ᱟᱨ ᱚᱱᱟ ᱴᱷᱮᱸᱜᱟ ᱛᱮ ᱚᱛ ᱫᱚ ᱥᱟᱨᱟᱫᱤᱱ ᱴᱷᱚᱜ ᱴᱷᱚᱜ ᱮ ᱫᱟᱞᱟ᱾ ᱫᱤᱱᱟᱹᱢ ᱦᱤᱞᱳᱜ ᱱᱚᱝᱠᱟ ᱜᱮ᱾ ᱟᱫᱚ ᱵᱚᱭᱦᱟ, ᱢᱤᱫ ᱫᱤᱱ ᱟᱡ ᱵᱟᱹᱦᱩ ᱫᱚᱭ ᱢᱮᱛᱟᱭ ᱠᱟᱱᱟ, "ᱟᱪᱪᱷᱟ, ᱫᱤᱱᱟᱹᱢ ᱦᱤᱞᱳᱜ ᱨᱩᱴᱤ ᱠᱚᱧ ᱤᱥᱤᱱ ᱥᱟᱹᱛ ᱫᱟ ᱟᱨ ᱤᱥᱤᱱ ᱥᱟᱹᱛ ᱠᱟᱛᱮ ᱵᱟᱱᱟ ᱦᱚᱲ ᱞᱟᱝ ᱦᱟᱹᱴᱤᱧ ᱡᱚᱝᱟᱜ ᱠᱟᱱᱟ, ᱟᱨ ᱦᱟᱹᱴᱤᱧ ᱵᱟᱲᱟ ᱠᱟᱛᱮ ᱟᱢ ᱫᱚ ᱴᱷᱮᱸᱜᱟ ᱛᱮ ᱚᱛ ᱫᱚ ᱪᱮᱫᱟᱜ ᱮᱢ ᱫᱟᱞ ᱫᱟ ᱴᱷᱚᱜ ᱴᱷᱚᱜ ᱫᱤᱱᱟᱹᱢ ᱦᱤᱞᱳᱜ?" ᱟᱫᱚ ᱵᱚᱭᱦᱟ, ᱱᱚᱝᱠᱟᱭ ᱠᱩᱞᱤ ᱠᱮᱫᱮ ᱠᱷᱟᱱ ᱞᱟᱹᱭᱟᱭ ᱠᱟᱱᱟ, "ᱱᱚᱣᱟ ᱫᱚ ᱟᱞᱮᱭᱟᱜ ᱯᱚᱨᱚᱢᱯᱚᱨᱟ ᱠᱟᱱᱟ᱾" ᱪᱮᱫᱟᱜ ᱥᱮ ᱮᱱᱛᱮ ᱟᱡ ᱵᱟᱵᱟ ᱢᱟ ᱵᱟᱭ ᱞᱟᱹᱭ ᱤᱫᱤ, ᱟᱸᱫᱷᱟ ᱨᱮᱜᱮᱭ ᱛᱟᱦᱮᱸᱭᱮᱱᱟ, ᱦᱮᱸ ᱥᱮ ᱵᱟᱝ? ᱟᱫᱚ ᱚᱱᱟᱛᱤᱧ ᱢᱮᱱᱟ ᱵᱚᱭᱦᱟ, ᱱᱚᱣᱟ ᱥᱚᱝᱥᱟᱨ ᱨᱮ ᱟᱢ ᱴᱷᱮᱱ ᱛᱤᱱᱟᱹᱜ ᱵᱩᱫᱽᱫᱷᱤ ᱢᱮᱱᱟᱜᱼᱟ, ᱛᱤᱱᱟᱹᱜ ᱜᱮᱭᱟᱱ ᱢᱮᱱᱟᱜᱼᱟ, ᱵᱚᱭᱦᱟ, ᱫᱤᱥᱚᱢ ᱦᱚᱲ ᱵᱟᱰᱟᱭ ᱦᱚᱪᱚ ᱠᱚᱢ, ᱴᱷᱤᱠ ᱜᱮᱭᱟ? ᱥᱮ ᱟᱯᱮᱭᱟᱜ ᱜᱷᱟᱨᱚᱸᱡᱽ ᱨᱮᱭᱟᱜ ᱪᱮᱫ ᱚᱱᱠᱟᱱ ᱟᱹᱨᱤᱪᱟᱹᱞᱤ ᱢᱮᱱᱟᱜ ᱛᱟᱯᱮᱭᱟ, ᱵᱚᱭᱦᱟ, ᱚᱱᱟ ᱫᱚ ᱟᱢᱨᱮᱱ ᱜᱤᱫᱽᱨᱟᱹ ᱵᱟᱰᱟᱭ ᱦᱚᱪᱚᱭᱮᱢ, ᱴᱷᱤᱠ ᱜᱮᱭᱟ? ᱡᱮ ᱟᱵᱚᱣᱟᱜ ᱜᱷᱟᱨᱚᱸᱡᱽ ᱨᱮᱫᱚ ᱱᱚᱣᱟ ᱥᱮ ᱦᱟᱱᱟ ᱫᱚ ᱱᱚᱝᱠᱟ ᱦᱩᱭᱩᱜ ᱛᱟᱵᱚᱱᱟ᱾ ᱟᱨ ᱡᱩᱫᱤ ᱵᱟᱢ ᱥᱮᱬᱟᱣᱟᱭᱟ ᱵᱚᱭᱦᱟ, ᱛᱚᱵᱮ ᱠᱷᱟᱱ ᱡᱤᱱᱫᱮᱜᱤ ᱵᱷᱳᱨ ᱟᱸᱫᱷᱟ ᱨᱮᱜᱮᱭ ᱛᱟᱦᱮᱱ ᱛᱟᱢᱟ, ᱦᱮᱸ ᱥᱮ ᱵᱟᱝ? ᱟᱥᱚᱜ ᱟᱹᱧ ᱵᱚᱭᱦᱟ, ᱱᱚᱣᱟ ᱵᱷᱤᱰᱤᱭᱳᱢ ᱠᱩᱥᱤᱭᱟᱜᱼᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱟᱨ ᱪᱮᱱᱮᱞ ᱨᱮ ᱡᱩᱫᱤᱢ ᱱᱟᱣᱟ ᱜᱮᱭᱟ ᱵᱚᱭᱦᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱮᱠᱟᱞ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾